ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱵᱚᱭᱞᱟ ᱥᱚᱨᱮᱱ᱾ ᱟᱨ ᱡᱷᱟᱲᱠᱷᱚᱸᱰ ᱮᱥᱮᱠᱟ ᱨᱤᱱᱤᱡ ᱫᱚ ᱥᱩᱛᱨᱮᱛ ᱠᱟᱹᱱᱟᱹᱧ᱾ ᱤᱧ ᱟᱯᱮ ᱠᱚ ᱛᱟᱞᱟᱨᱮ ᱢᱤᱫᱴᱮᱱ ᱜᱟᱞᱢᱟᱨᱟᱣ ᱥᱟᱱᱟᱧ ᱠᱟᱱᱟ᱾ ᱱᱤᱛ ᱡᱟᱦᱟᱸ ᱯᱟᱹᱨᱥᱤ ᱦᱩᱞ ᱵᱚᱱ ᱮᱦᱚᱵ ᱟᱠᱟᱫᱼᱟ, ᱥᱮ ᱚᱞ ᱪᱤᱠᱤ ᱨᱮᱭᱟᱜ ᱵᱚᱱ ᱠᱟᱹᱢᱤ ᱠᱟᱱᱟ, ᱪᱤᱱᱦᱟᱹ ᱟᱵᱚ ᱛᱟᱞᱟ ᱨᱮᱵᱚᱱ ᱧᱮᱞᱮᱜᱼᱟ, ᱯᱮ ᱥᱮᱱ ᱛᱮᱨᱟᱝ ᱠᱟᱱ ᱟᱜᱼᱥᱟᱨ ᱪᱤᱱᱦᱟᱹ᱾ ᱛᱮᱦᱮᱧ ᱱᱚᱣᱟ ᱨᱮᱭᱟᱜ ᱵᱮᱵᱷᱟᱨ ᱟᱨ ᱱᱚᱣᱟ ᱨᱮᱭᱟᱜ ᱟᱯᱱᱟᱨ ᱟᱵᱚ ᱛᱟᱞᱟᱨᱮ ᱛᱤᱱᱟᱹᱜ ᱵᱚᱱ ᱜᱟᱱᱮᱜᱼᱟ, ᱱᱚᱣᱟ ᱠᱚ ᱵᱟᱠᱷᱨᱟ ᱛᱮᱜᱮ ᱠᱟᱹᱴᱤᱡ ᱢᱤᱫ ᱵᱟᱨ ᱠᱟᱛᱷᱟᱧ ᱞᱟᱹᱭ ᱟᱵᱚᱱᱟ᱾ ᱟᱹᱰᱤ ᱦᱚᱲ ᱵᱟᱝ ᱵᱚᱱ ᱴᱷᱤᱠᱟᱹ ᱟᱠᱟᱫᱼᱟ, ᱱᱚᱣᱟ ᱯᱮ ᱥᱮᱱ ᱛᱮᱨᱟᱝ ᱟᱜᱼᱥᱟᱨ ᱪᱤᱱᱦᱟᱹ ᱫᱚ ᱪᱮᱫ ᱠᱟᱱᱟ᱾ ᱟᱨ ᱱᱚᱣᱟ ᱨᱮᱭᱟᱜ ᱠᱟᱛᱷᱟ ᱵᱚᱱ ᱵᱟᱲᱟᱭ ᱧᱟᱢ ᱠᱷᱟᱱ ᱫᱚ ᱛᱮᱦᱮᱧ ᱟᱵᱚ ᱦᱤᱛᱟᱹᱞ ᱯᱚᱛᱚᱵ ᱵᱚᱱ ᱪᱟᱞᱟᱜᱼᱟ᱾ ᱛᱮᱦᱮᱧ ᱜᱩᱨᱩ ᱜᱚᱢᱠᱮ ᱫᱚ ᱱᱚᱣᱟ ᱚᱠᱟ ᱫᱤᱥᱟᱹ ᱠᱟᱛᱮ ᱦᱟᱸᱜ ᱵᱮᱱᱟᱣ ᱟᱠᱟᱫ ᱵᱚᱱᱟ, ᱚᱱᱟ ᱜᱮᱞᱤᱧ ᱞᱟᱹᱭ ᱟᱯᱮ ᱠᱟᱱᱟ᱾ ᱟᱹᱰᱤ ᱦᱚᱲ ᱠᱚ ᱢᱚᱱᱮᱭᱟ ᱱᱚᱣᱟ ᱫᱚ ᱢᱤᱫᱴᱮᱱ ᱥᱚᱝᱜᱚᱴᱷᱚᱱ ᱨᱮᱭᱟᱜ ᱢᱤᱫᱴᱮᱱ ᱪᱤᱱᱦᱟᱹ ᱠᱟᱱᱟ, ᱢᱮᱱᱠᱷᱟᱱ ᱵᱟᱝᱟ᱾ ᱛᱮᱦᱮᱧ ᱱᱚᱣᱟ ᱫᱚ ᱢᱤᱫᱴᱮᱱ ᱡᱟᱹᱛᱤᱭᱟᱹᱨᱤ, ᱥᱟᱱᱛᱟᱲ ᱡᱟᱹᱛᱤᱭᱟᱹᱨᱤ ᱪᱤᱱᱦᱟᱹ ᱠᱟᱱᱟ᱾ ᱡᱟᱹᱛᱤᱭᱟᱹᱨᱤ ᱪᱤᱨ ᱛᱟᱞᱟᱨᱮ, ᱦᱟᱹᱨᱭᱟᱹᱲ ᱪᱤᱨ ᱛᱟᱞᱟᱨᱮ ᱱᱚᱣᱟ ᱪᱤᱱᱦᱟᱹ ᱫᱚ ᱛᱟᱦᱮᱱᱟ᱾ ᱟᱨ ᱢᱤᱫᱴᱮᱱ ᱯᱩᱨᱟᱹ ᱥᱟᱱᱛᱟᱲ ᱡᱟᱠᱟᱛ ᱨᱮᱭᱟᱜ, ᱢᱤᱫᱴᱮᱱ ᱥᱟᱱᱛᱟᱲ ᱡᱟᱹᱛᱤ ᱨᱮᱭᱟᱜ ᱢᱤᱫᱴᱮᱱ ᱩᱯᱨᱩᱢ ᱠᱟᱱ ᱛᱟᱵᱚᱱᱟ᱾ ᱚᱱᱟᱛᱮ ᱛᱮᱦᱮᱧ ᱤᱧ ᱯᱟᱦᱴᱟ ᱠᱷᱚᱱ ᱱᱮᱦᱚᱨ ᱫᱚ ᱱᱚᱣᱟ ᱠᱟᱱᱟ, ᱛᱮᱦᱮᱧ ᱡᱟᱦᱟᱸᱭᱟᱜ ᱜᱮ ᱜᱩᱨᱩ ᱢᱟᱦᱟ ᱵᱚᱱ ᱢᱟᱱᱟᱣ, ᱥᱮ ᱡᱟᱱᱟᱢ ᱢᱟᱦᱟ ᱵᱚᱱ ᱢᱟᱱᱟᱣ, ᱥᱮ ᱢᱤᱫᱴᱟᱝ ᱥᱤᱫᱩ ᱠᱟᱹᱱᱦᱩ ᱦᱩᱞ ᱵᱚᱱ ᱢᱟᱱᱟᱣ, ᱡᱟᱦᱟᱱᱟᱜ ᱜᱮ ᱥᱟᱶᱛᱟ ᱨᱮᱭᱟᱜ ᱠᱟᱹᱢᱤ ᱦᱚᱨᱟ ᱨᱮ ᱛᱮᱦᱮᱧ ᱱᱚᱣᱟ ᱪᱤᱨ ᱫᱚ ᱟᱵᱚᱣᱟᱜ ᱡᱤᱛᱠᱟᱹᱨ ᱥᱮ ᱡᱟᱹᱛᱤᱭᱟᱹᱨᱤ ᱪᱤᱨ ᱢᱤᱫᱴᱮᱱ ᱵᱚᱱ ᱚᱴᱟᱝᱟ᱾ ᱡᱟᱦᱟᱸ ᱞᱮᱠᱟ ᱢᱤᱫᱴᱮᱱ ᱨᱟᱥᱴᱨᱤᱭᱚ ᱡᱷᱟᱱᱰᱟ ᱪᱮᱫ ᱞᱮᱠᱟ ᱵᱚᱱ ᱚᱴᱟᱝᱟ, ᱦᱮᱸ, ᱚᱱᱠᱟᱜᱮ ᱟᱵᱚ ᱢᱤᱫᱴᱮᱱ ᱥᱟᱱᱛᱟᱲ ᱡᱟᱹᱛᱤ ᱨᱮᱭᱟᱜ ᱩᱯᱨᱩᱢ ᱫᱚ ᱛᱮᱦᱮᱧ ᱱᱚᱣᱟ ᱡᱟᱹᱛᱤᱭᱟᱹᱨᱤ ᱪᱤᱱᱦᱟᱹ ᱫᱚ ᱥᱟᱱᱟᱢ ᱠᱚ ᱱᱚᱣᱟ ᱵᱚᱱ ᱟᱯᱱᱟᱨ ᱢᱟ ᱟᱨ ᱚᱱᱠᱟᱱ ᱡᱟᱱᱟᱢ ᱫᱤᱱ ᱠᱚᱨᱮ ᱱᱚᱣᱟ ᱫᱚᱵᱚᱱ ᱚᱴᱟᱝ ᱢᱟ᱾ ᱱᱚᱣᱟ ᱨᱮᱭᱟᱜ ᱪᱤᱱᱦᱟᱹ ᱨᱮᱭᱟᱜ ᱢᱟᱱᱮ ᱠᱟᱹᱴᱤᱡ ᱤᱧ ᱞᱟᱹᱭ ᱟᱵᱚᱱᱟ᱾ ᱡᱟᱦᱟᱸ ᱪᱚᱴ ᱛᱮᱨᱟᱝ ᱠᱟᱱᱟ, ᱱᱚᱣᱟ ᱫᱚ ᱡᱚᱯᱲᱟᱣ ᱢᱮᱱᱟᱜᱼᱟ ᱥᱤᱨᱡᱚᱱ ᱥᱟᱞᱟᱜ᱾ ᱮᱛᱚᱦᱚᱵ ᱢᱟᱹᱱᱢᱤ ᱡᱤᱭᱚᱱ ᱨᱮᱭᱟᱜ ᱠᱟᱹᱢᱤ ᱦᱚᱨᱟ᱾ ᱟᱵᱚᱨᱮᱱ ᱵᱚᱱ ᱵᱟᱲᱟᱭᱟ, ᱯᱩᱭᱞᱩ ᱟᱭᱳᱼᱵᱟᱵᱟ ᱫᱚ ᱱᱟᱦᱟᱜ ᱯᱤᱞᱪᱩ ᱦᱟᱲᱟᱢ ᱯᱤᱞᱪᱩ ᱵᱩᱲᱦᱤ᱾ ᱡᱚᱠᱷᱚᱱ ᱱᱚᱣᱟ ᱫᱷᱟᱹᱨᱛᱤ ᱨᱮ ᱩᱱᱠᱤᱱ ᱛᱟᱦᱮᱸ ᱨᱮᱭᱟᱜ ᱱᱤᱨᱟᱹᱭ ᱴᱷᱟᱶ ᱵᱟᱝᱠᱤᱱ ᱫᱤᱥᱟᱹ ᱧᱟᱢ ᱫᱟᱲᱮᱭᱟᱜ ᱠᱟᱱ ᱛᱟᱦᱮᱱᱟ, ᱩᱱᱨᱮ ᱵᱟᱵᱟ ᱫᱷᱚᱨᱢᱚ ᱴᱷᱮᱱ ᱠᱤᱱ ᱦᱤᱲᱤᱧ ᱞᱮᱱᱟ᱾ ᱟᱨ ᱩᱱᱨᱮ ᱵᱟᱵᱟ ᱫᱷᱚᱨᱢᱚ ᱫᱤᱥᱟᱹᱭ ᱮᱢᱟᱫ ᱠᱤᱱᱟ ᱡᱮ ᱦᱤᱦᱤᱲᱤ ᱨᱮ ᱫᱮᱡᱚᱜ ᱵᱤᱱ, ᱦᱤᱦᱤᱲᱤ ᱨᱮ ᱠᱟᱹᱯᱤ ᱢᱮᱱᱟᱜᱼᱟ, ᱩᱡᱽᱱᱤ ᱦᱚᱸ ᱢᱮᱱᱟᱜᱼᱟ᱾ ᱚᱱᱟᱛᱮ ᱟᱜᱼᱥᱟᱨ ᱵᱮᱱᱟᱣ ᱵᱤᱱ ᱟᱨ ᱛᱮᱨᱟᱝ ᱵᱤᱱ᱾ ᱱᱚᱣᱟ ᱟᱜᱼᱥᱟᱨ, ᱱᱚᱣᱟ ᱥᱟᱨ ᱚᱠᱟ ᱨᱮᱜᱮ ᱵᱤᱫ ᱛᱮ ᱧᱩᱨᱩᱜᱼᱟ, ᱟᱹᱵᱤᱱ ᱫᱚᱦᱚ ᱧᱟᱢᱚᱜ ᱦᱚᱨ ᱫᱚ ᱚᱸᱰᱮ ᱵᱤᱱ ᱧᱟᱢᱟ᱾ ᱮᱱᱠᱷᱟᱱ ᱚᱱᱟ ᱠᱤᱱ ᱠᱟᱹᱢᱤ ᱠᱮᱜᱼᱟ, ᱦᱤᱦᱤᱲᱤ ᱵᱩᱨᱩ ᱪᱚᱴ ᱠᱤᱱ ᱫᱮᱡ ᱮᱱᱟ᱾ ᱟᱨ ᱚᱸᱰᱮ ᱠᱤᱱ ᱧᱮᱞᱮᱜᱼᱟ, ᱦᱟᱦᱟᱲᱟ ᱜᱮ ᱠᱟᱹᱯᱤ ᱢᱮᱱᱟᱜᱼᱟ, ᱩᱜᱽᱞᱤ ᱥᱟᱨ ᱦᱚᱸ ᱢᱮᱱᱟᱜᱼᱟ᱾ ᱯᱤᱞᱪᱩ ᱦᱟᱲᱟᱢ ᱫᱚ ᱚᱱᱟᱭ ᱰᱟᱸᱰᱚᱢᱟᱫᱼᱟ ᱠᱟᱹᱯᱤ, ᱟᱨ ᱚᱱᱟᱛᱮ ᱢᱟᱫ ᱮ ᱢᱟᱜ ᱠᱮᱜᱼᱟ, ᱟᱜ ᱮ ᱵᱮᱱᱟᱣ ᱠᱮᱜᱼᱟ, ᱩᱜᱽᱞᱤ ᱦᱚᱸᱭ ᱥᱟᱨ ᱫᱚᱞᱮ ᱵᱮᱱᱟᱣ ᱮᱱᱟ᱾ ᱟᱨ ᱚᱱᱟ ᱠᱤᱱ ᱛᱮᱨᱟᱝ ᱞᱮᱜᱼᱟ ᱦᱤᱦᱤᱲᱤ ᱵᱩᱨᱩ ᱪᱚᱴ ᱠᱷᱚᱱ᱾ ᱚᱱᱟ ᱥᱟᱨ ᱫᱷᱚᱨᱚᱢ ᱧᱩᱛᱩᱢ ᱛᱮᱠᱤᱱ ᱛᱮᱨᱟᱝ ᱞᱮᱜᱼᱟ᱾ ᱚᱱᱟ ᱫᱷᱚᱨᱚᱢ ᱧᱩᱛᱩᱢ ᱛᱮ ᱟᱜᱼᱥᱟᱨ ᱠᱤᱱ ᱛᱮᱨᱟᱝ ᱠᱮᱫ ᱠᱷᱟᱱ, ᱫᱷᱚᱨᱚᱢ ᱥᱟᱹᱠᱷᱤᱭᱟᱹᱛ ᱛᱮ ᱚᱱᱟ ᱫᱚ ᱥᱟᱨᱚᱱᱟ ᱵᱤᱨ ᱛᱟᱞᱟ ᱨᱮ ᱥᱟᱨᱡᱚᱢ ᱵᱩᱴᱟᱹ ᱨᱮ ᱧᱩᱨ ᱮᱱᱟ᱾ ᱚᱱᱟ ᱠᱤᱱ ᱯᱟᱸᱡᱟ ᱧᱟᱢ ᱠᱮᱜᱼᱟ, ᱥᱟᱨᱡᱚᱢ ᱫᱟᱨᱮ ᱵᱩᱴᱟᱹ ᱨᱮ ᱧᱩᱨ ᱟᱠᱟᱱᱟ᱾ ᱟᱫᱚ ᱚᱸᱰᱮ ᱜᱮ ᱵᱟᱵᱟ ᱫᱷᱚᱨᱚᱢ ᱟᱡᱟᱜ ᱨᱩᱯ ᱚᱸᱰᱮ ᱡᱷᱟᱞᱠᱟᱣ ᱠᱮᱜᱼᱟᱭ, ᱵᱟᱵᱟ ᱞᱮᱠᱟ ᱟᱨ ᱟᱭᱳ ᱞᱮᱠᱟ᱾ ᱮᱛᱚᱢ ᱯᱟᱦᱴᱟ ᱵᱟᱵᱟ ᱞᱮᱠᱟ, ᱠᱚᱧᱮ ᱯᱟᱦᱴᱟ ᱟᱭᱳ ᱞᱮᱠᱟ, ᱟᱭᱳ ᱞᱮᱠᱟ ᱵᱟᱵᱟ ᱞᱮᱠᱟ, ᱮᱛᱚᱢ ᱠᱚᱧᱮ ᱛᱮ ᱦᱚᱲ ᱠᱚ ᱞᱮᱠᱟ ᱢᱚᱬᱮ ᱠᱚ ᱟᱨ ᱛᱩᱨᱩᱭ ᱠᱚ ᱥᱟᱶᱛᱮ ᱚᱸᱰᱮ ᱜᱮ ᱟᱵᱚᱣᱟᱜ ᱫᱷᱚᱨᱢᱚᱣᱟᱜ ᱨᱩᱯ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱞᱮᱠᱟᱛᱮ ᱚᱸᱰᱮ ᱵᱚᱱ ᱦᱟᱦᱟᱲᱟ ᱜᱮ ᱡᱩᱡᱩᱱᱟᱝ ᱜᱮ ᱜᱚᱱᱚᱲᱦᱮᱫ ᱜᱮ ᱟᱵᱚ ᱨᱩᱯ ᱵᱚᱱ ᱧᱮᱞ ᱟᱠᱟᱫᱼᱟ᱾ ᱩᱱ ᱠᱷᱚᱱ ᱜᱮ ᱚᱱᱟ ᱥᱮᱨᱣᱟ ᱟᱵᱚ ᱢᱮᱱᱟᱜᱼᱟ᱾ ᱛᱮᱦᱮᱧ ᱡᱟᱦᱮᱨ ᱜᱟᱲ ᱨᱮᱵᱚᱱ ᱵᱚᱸᱜᱟᱜᱼᱟ ᱟᱨ ᱫᱚᱦᱚ ᱧᱟᱢᱚᱜ ᱦᱚᱨ ᱠᱟᱱᱟ᱾ ᱚᱸᱰᱮ ᱵᱚᱱ ᱱᱤᱨᱟᱹᱭ ᱵᱚᱱ ᱧᱟᱢᱟ᱾ ᱟᱨ ᱚᱸᱰᱮ ᱢᱤᱥᱤᱨ ᱡᱟᱹᱱᱩᱨ ᱠᱚ ᱵᱟᱝᱠᱚ ᱵᱚᱛᱚᱨ ᱦᱚᱪᱚ ᱞᱮᱫ ᱵᱚᱱᱟ᱾ ᱩᱱ ᱡᱚᱦᱚᱜ ᱠᱷᱚᱱ ᱜᱮ ᱛᱮᱦᱮᱧ ᱚᱸᱰᱮ ᱫᱚ ᱱᱤᱨᱟᱹᱭ ᱧᱟᱢᱚᱜ ᱴᱷᱟᱶ ᱠᱟᱱᱟ᱾ ᱟᱨ ᱚᱱᱟ ᱴᱷᱟᱶ ᱨᱮᱜᱮ ᱱᱤᱛ ᱫᱷᱟᱹᱵᱤᱡ ᱚᱱᱟ ᱥᱮᱨᱣᱟ ᱯᱟᱸᱡᱟ ᱠᱟᱛᱮ ᱜᱮ ᱢᱮᱱᱟᱜ ᱵᱚᱱᱟ᱾ ᱚᱱᱟ ᱫᱚ ᱫᱷᱚᱨᱚᱢ ᱥᱟᱨ ᱠᱟᱱᱟ᱾ ᱟᱨ ᱢᱤᱫᱴᱮᱱ ᱡᱟᱦᱟᱸ ᱥᱟᱨ, ᱩᱱ ᱡᱚᱦᱚᱜ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱠᱤᱱ ᱜᱤᱫᱽᱨᱟᱹ ᱯᱤᱫᱽᱨᱟᱹ ᱦᱟᱱᱟ, ᱮᱱᱠᱷᱟᱱ ᱩᱱᱨᱮ ᱱᱟᱹᱨ ᱪᱮᱫ ᱠᱤᱱ ᱜᱮᱫᱟ? ᱩᱱᱨᱮ ᱫᱷᱚᱨᱢᱚ ᱜᱮ ᱚᱱᱟᱭ ᱮᱢᱟᱫ ᱠᱤᱱᱟ ᱟᱨ ᱱᱟᱹᱨ ᱠᱤᱱ ᱜᱮᱫ ᱟᱠᱟᱫᱼᱟ᱾ ᱚᱱᱟ ᱫᱚ ᱡᱟᱱᱟᱢ ᱥᱟᱨ᱾ ᱤᱱᱟᱹ ᱛᱟᱭᱚᱢ ᱢᱟᱹᱱᱢᱤ ᱵᱚᱱ ᱵᱟᱹᱲ ᱮᱱ ᱠᱷᱟᱱ ᱛᱮᱦᱮᱧ ᱟᱵᱚ ᱛᱟᱞᱟᱨᱮ ᱢᱤᱫᱴᱮᱱ ᱵᱟᱧᱪᱟᱜ ᱨᱮᱭᱟᱜ ᱢᱤᱫᱴᱮᱱ ᱥᱚᱢᱚᱥᱥᱟ ᱦᱮᱡ ᱮᱱᱟ, ᱡᱚᱢ ᱧᱩ ᱟᱹᱥᱩᱞᱚᱜ ᱨᱮᱱᱟᱜ ᱱᱟᱦᱮᱞ ᱥᱮ ᱟᱵᱚ ᱟᱱᱟᱴ ᱦᱩᱭ ᱠᱟᱱᱟ᱾ ᱮᱱᱠᱷᱟᱱ ᱚᱱᱟᱛᱮ ᱡᱤᱵᱽ ᱡᱟᱱᱣᱟᱨ ᱠᱚ ᱟᱵᱚ ᱥᱮᱸᱫᱽᱨᱟ ᱠᱟᱨᱠᱟ ᱠᱟᱛᱮ ᱵᱚᱱ ᱡᱚᱢ ᱟᱠᱟᱫ ᱠᱚᱣᱟ, ᱟᱜ ᱥᱟᱨ ᱵᱚᱱ ᱵᱮᱵᱚᱦᱟᱨ ᱟᱠᱟᱫᱼᱟ, ᱚᱱᱟ ᱥᱟᱨ ᱠᱟᱱᱟ᱾ ᱟᱨ ᱵᱟᱹᱭᱨᱤ ᱠᱚ ᱠᱷᱚᱱ ᱵᱟᱧᱪᱟᱜ ᱞᱟᱹᱜᱤᱫ ᱛᱮ ᱚᱱᱟ ᱵᱚᱱ ᱵᱮᱵᱚᱦᱟᱨ ᱟᱠᱟᱫᱼᱟ᱾ ᱮᱱᱠᱷᱟᱱ ᱫᱷᱚᱨᱚᱢ ᱥᱟᱨ, ᱡᱟᱱᱟᱢ ᱥᱟᱨ ᱟᱨ ᱫᱩᱜ ᱫᱟᱨᱟᱢ ᱥᱟᱨ ᱥᱮ ᱵᱟᱧᱪᱟᱜ ᱥᱟᱨ ᱠᱟᱱ ᱛᱟᱵᱚᱱᱟ ᱚᱱᱟ ᱫᱚ᱾ ᱮᱱᱠᱷᱟᱱ ᱱᱚᱣᱟ ᱫᱚ ᱡᱟᱹᱛᱤᱭᱟᱹᱨᱤ ᱪᱤᱱᱦᱟᱹ ᱠᱟᱱ ᱛᱟᱵᱚᱱᱟ᱾ ᱢᱟ ᱱᱚᱣᱟ ᱟᱯᱱᱟᱨ ᱛᱟᱵᱚᱱ ᱯᱮ᱾ ᱱᱚᱣᱟ ᱵᱚᱱ ᱪᱤᱱᱦᱟᱹ ᱵᱚᱱ ᱟᱯᱱᱟᱨ ᱠᱮᱫ ᱥᱮ ᱟᱵᱚᱣᱟᱜ ᱩᱯᱨᱩᱢ ᱵᱟᱧᱪᱟᱣ ᱮᱱᱟ ᱢᱤᱫᱴᱮᱱ ᱥᱟᱱᱛᱟᱲᱤ ᱡᱟᱹᱛᱤ ᱞᱮᱠᱟᱛᱮ᱾ ᱦᱮᱸ, ᱴᱷᱤᱠ ᱜᱮᱭᱟ᱾